ᱡᱚᱦᱟᱨ, ᱤᱧ ᱠᱩᱠᱩᱢᱩᱱᱤ ᱦᱮᱢᱵᱨᱚᱢ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱛᱮᱦᱮᱧᱟᱜ ᱥᱟᱢᱮᱞᱟᱭ ᱠᱷᱚᱵᱚᱨ ᱠᱚ, ᱟᱨ ᱥᱟᱢᱮᱞᱟᱭ ᱠᱷᱚᱵᱚᱨ ᱠᱚ ᱢᱩᱫᱽᱨᱮ ᱱᱤᱛ ᱡᱷᱟᱲᱠᱷᱚᱸᱰ ᱯᱚᱱᱚᱛ ᱨᱮ ᱱᱚᱡᱚᱨ ᱵᱚᱱ ᱜᱤᱰᱤᱭᱟ᱾ ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱤᱫᱤ ᱠᱟᱛᱮ ᱡᱟᱦᱟᱸ ᱞᱮᱠᱟ ᱦᱩᱞᱟᱹ ᱪᱚᱢᱠᱟᱣ ᱤᱫᱤ ᱟᱠᱟᱱᱟ, ᱴᱷᱤᱠ ᱱᱚᱣᱟ ᱠᱚ ᱢᱩᱫᱽ ᱨᱮᱜᱮ ᱟᱞᱮᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ JMM ᱨᱮ ᱡᱟᱦᱟᱸᱭ ᱢᱟᱨᱟᱝ ᱟᱹᱜᱩᱣᱟᱹᱱ ᱢᱮᱱᱟᱜ ᱟᱠᱟᱫᱮᱭᱟ, ᱢᱮᱱᱫᱚ ᱥᱴᱤᱯᱷᱮᱱ ᱢᱟᱨᱟᱱᱰᱤ, ᱩᱱᱤ ᱥᱟᱶ ᱮ ᱨᱚᱯᱚᱲ ᱟᱠᱟᱱᱟ᱾ ᱟᱨ ᱚᱱᱟ ᱵᱟᱵᱚᱛ ᱛᱮ ᱩᱱᱤ ᱢᱮᱱ ᱟᱠᱟᱫᱟᱭ, ᱡᱷᱟᱲᱠᱷᱚᱸᱰ ᱯᱚᱱᱚᱛ ᱨᱮᱱᱟᱜ ᱨᱟᱡᱽᱟᱹᱨᱤ ᱨᱮ ᱡᱟᱦᱟᱸ ᱮᱯᱮᱨᱦᱮᱸᱰᱮᱡ ᱥᱤᱨᱡᱟᱹᱣ ᱟᱠᱟᱱᱟ, ᱚᱱᱟ ᱵᱟᱵᱚᱛ ᱛᱮ ᱩᱱᱠᱩ ᱯᱟᱹᱣᱲᱤ ᱠᱚ ᱞᱟᱦᱟᱭᱮᱫᱟ, ᱥᱟᱶᱛᱮ ᱡᱟᱦᱟᱸ ᱛᱤᱱᱟᱹᱜ MLA ᱠᱚ ᱢᱮᱱᱟᱜ ᱟᱠᱟᱫ ᱠᱚᱣᱟ, ᱩᱱᱠᱩ ᱡᱟᱛᱮ ᱡᱩᱢᱤᱫ ᱨᱮᱠᱚ ᱛᱟᱦᱮᱱ ᱢᱟ, ᱚᱱᱟ ᱦᱚᱸ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱡᱷᱟᱲᱠᱷᱚᱸᱰ ᱨᱮ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱥᱚᱝᱠᱚᱴ ᱨᱮ ᱢᱮᱱᱟᱭᱟ᱾ ᱱᱚᱣᱟ ᱯᱮ ᱫᱤᱱ ᱠᱷᱚᱱ ᱵᱚᱱ ᱟᱸᱡᱚᱢᱮᱫ ᱠᱟᱱᱟ, ᱪᱮᱫ ᱞᱮᱠᱟᱱ ᱥᱚᱝᱠᱚᱴ ᱠᱟᱱᱟ, ᱪᱮᱫ ᱥᱚᱢᱟᱫᱷᱟᱱ ᱢᱮᱱᱟᱜᱼᱟ, ᱱᱚᱣᱟ ᱠᱚ ᱱᱤᱛ ᱦᱟᱹᱵᱤᱡ ᱵᱟᱝ ᱩᱰᱩᱠ ᱧᱟᱢ ᱠᱟᱱᱟ᱾ ᱟᱨ ᱱᱚᱣᱟ ᱛᱟᱞᱟ ᱨᱮᱜᱮ ᱡᱷᱟᱲᱠᱷᱚᱸᱰ ᱢᱩᱠᱛᱤ ᱢᱳᱨᱪᱟ ᱨᱮᱱ ᱥᱟᱱᱟᱢ ᱵᱤᱫᱷᱟᱭᱚᱠ, ᱠᱚᱝᱜᱨᱮᱥ ᱨᱮᱱ ᱵᱤᱫᱷᱟᱭᱚᱠ ᱞᱟᱜᱟᱛᱟᱨ ᱠᱚ ᱫᱩᱲᱩᱵᱚᱜ ᱠᱟᱱᱟ, ᱞᱟᱜᱟᱛᱟᱨ ᱫᱩᱲᱩᱵᱚᱜ ᱠᱟᱱᱟ ᱠᱚ, CM house ᱨᱮᱠᱚ ᱡᱟᱨᱣᱟᱜ ᱠᱟᱱᱟ, ᱯᱤᱠᱱᱤᱠ ᱦᱚᱸᱠᱚ ᱪᱟᱞᱟᱜ ᱠᱟᱱᱟ᱾ ᱢᱮᱱᱠᱷᱟᱱ ᱱᱤᱛ ᱦᱟᱹᱵᱤᱡ ᱡᱟᱦᱟᱱ ᱨᱮᱡᱟᱞᱴ ᱵᱟᱝ ᱦᱮᱡ ᱠᱟᱱᱟ, ᱵᱟᱝ ᱫᱚ ᱯᱟᱨᱴᱤ ᱥᱮᱫ ᱠᱷᱚᱱ ᱟᱨ ᱵᱟᱝ ᱫᱚ ᱪᱩᱱᱟᱣ ᱟᱭᱳᱜᱽ ᱥᱮᱫ ᱠᱷᱚᱱ, ᱭᱟᱱᱤ ᱚᱠᱟ ᱫᱚ ᱪᱩᱱᱟᱣ ᱟᱭᱳᱜᱽ ᱠᱷᱚᱱ ᱚᱫᱷᱤᱥᱩᱪᱚᱱᱟ ᱡᱟᱹᱨᱤ, ᱚᱱᱟ ᱦᱚᱸ ᱵᱟᱝ ᱡᱟᱹᱨᱤ ᱟᱠᱟᱱᱟ᱾ ᱢᱮᱱᱠᱷᱟᱱ ᱯᱟᱨᱴᱤ ᱨᱮ ᱞᱟᱜᱟᱛᱟᱨ ᱜᱟᱞᱢᱟᱨᱟᱣ ᱦᱩᱭᱩᱜ ᱠᱟᱱᱟ, ᱫᱩᱲᱩᱵ ᱦᱩᱭᱩᱜ ᱠᱟᱱᱟ, ᱪᱮᱫ ᱠᱚ ᱵᱤᱪᱟᱹᱨ ᱮᱫᱟ, ᱫᱮᱞᱟ ᱵᱚᱱ ᱟᱸᱡᱚᱢᱟ ᱡᱷᱟᱲᱠᱷᱚᱸᱰ ᱢᱩᱠᱛᱤ ᱢᱳᱨᱪᱟ ᱨᱮᱱ ᱥᱤᱱᱤᱭᱟᱨ ᱞᱤᱰᱟᱨ ᱯᱨᱚᱯᱷᱮᱥᱚᱨ ᱥᱴᱤᱯᱷᱮᱱ ᱢᱟᱨᱟᱱᱰᱤ ᱥᱮᱫ ᱠᱷᱚᱱ᱾ ᱪᱮᱫ ᱠᱚᱯᱮ ᱵᱤᱪᱟᱹᱨ ᱮᱫᱟ, ᱫᱩᱲᱩᱵ ᱮᱫᱟ, ᱞᱟᱜᱟᱛᱟᱨ ᱫᱤᱱ ᱨᱮ ᱯᱮ ᱯᱩᱱ ᱫᱷᱟᱣ ᱢᱤᱴᱤᱝ ᱦᱩᱭᱩᱜ ᱠᱟᱱᱟ? ᱧᱮᱞ ᱢᱮ, ᱱᱤᱛᱚᱜ ᱱᱚᱝᱠᱟᱱᱟᱜ ᱢᱚᱦᱚᱞ ᱱᱚᱰᱮ ᱛᱮᱭᱟᱨ ᱠᱟᱱᱟ, ᱵᱮᱱᱟᱣ ᱠᱟᱱᱟ ᱡᱮ ᱢᱩᱠᱷᱢᱚᱱᱛᱨᱤ ᱪᱮᱛᱟᱱ ᱨᱮ ᱚᱠᱟ ᱟᱨᱳᱯ BJP ᱨᱮᱱ ᱠᱚ ᱞᱟᱜᱟᱣ ᱞᱮᱱ ᱤᱞᱮᱠᱥᱚᱱ ᱠᱚᱢᱤᱥᱚᱱ ᱨᱮ, ᱚᱱᱟᱨᱮ ᱩᱱᱤᱭᱟᱜ ᱥᱚᱫᱚᱥᱥᱚᱛᱟ ᱪᱟᱞᱟᱜ ᱨᱮᱭᱟᱜ, ᱢᱮᱢᱵᱟᱨᱥᱤᱯ ᱪᱟᱞᱟᱜ ᱨᱮᱭᱟᱜ ᱠᱟᱛᱷᱟ ᱱᱚᱰᱮ ᱫᱚ ᱵᱟᱡᱟᱨ ᱨᱮ ᱢᱮᱱᱟᱜᱼᱟ᱾ ᱟᱨ ᱚᱱᱟ ᱠᱷᱟᱹᱛᱤᱨ ᱛᱮᱜᱮ ᱱᱚᱣᱟ ᱥᱤᱪᱩᱭᱮᱥᱚᱱ ᱫᱚ ᱵᱮᱱᱟᱣ ᱟᱠᱟᱱᱟ ᱡᱮ ᱪᱤᱠᱟᱹᱛᱮ ᱱᱩᱠᱩ ᱡᱷᱟᱲᱠᱷᱚᱸᱰ ᱢᱩᱠᱛᱤ ᱢᱳᱨᱪᱟ, ᱱᱩᱠᱩ ᱜᱟᱴᱵᱚᱱᱫᱷᱚᱱ ᱥᱚᱨᱠᱟᱨ ᱵᱚᱱ ᱰᱤᱥᱴᱟᱨᱵ ᱠᱚᱣᱟ᱾ ᱟᱨ ᱛᱤᱱᱟᱹᱜ ᱦᱟᱹᱵᱤᱡ ᱥᱟᱹᱨᱤᱭᱟ ᱥᱮ ᱱᱚᱣᱟ ᱫᱚ ᱦᱚᱭ ᱨᱮᱭᱟᱜ ᱠᱟᱛᱷᱟ ᱠᱟᱱᱟ ᱡᱮ ᱩᱱᱤᱭᱟᱜ ᱥᱚᱫᱚᱥᱥᱚᱛᱟ ᱨᱟᱫᱚᱜᱼᱟ ᱟᱨ ᱪᱩᱱᱟᱣ ᱵᱟᱭ ᱞᱟᱹᱲᱦᱟᱹᱭ ᱫᱟᱲᱮᱭᱟᱜᱼᱟ᱾ ᱚᱱᱟ ᱥᱛᱷᱤᱛᱤ ᱨᱮ ᱱᱤᱥᱪᱤᱛ ᱨᱩᱯ ᱛᱮ ᱜᱟᱴᱵᱚᱱᱫᱷᱚᱱ ᱥᱚᱨᱠᱟᱨ ᱨᱮ ᱚᱠᱚᱭ ᱢᱮᱱᱟᱜ ᱞᱮ, ᱟᱞᱮ ᱦᱚᱸ ᱦᱩᱫᱤᱥ ᱦᱩᱭᱩᱜ ᱠᱟᱱ ᱛᱟᱞᱮᱭᱟ ᱡᱮ ᱪᱤᱠᱟᱹᱛᱮ ᱱᱚᱣᱟ ᱵᱚᱱ ᱯᱷᱮᱥᱟ, ᱪᱤᱠᱟᱹᱛᱮ ᱱᱚᱣᱟ ᱵᱚᱱ ᱥᱟᱢᱱᱟᱭᱟ᱾ ᱟᱫᱚ ᱱᱚᱣᱟ ᱞᱟᱹᱜᱤᱫ ᱜᱮ ᱟᱞᱮ ᱫᱚ ᱮᱠᱡᱩᱴᱛᱟ ᱨᱮᱭᱟᱜ ᱥᱚᱣᱟᱞ ᱨᱮ ᱟᱞᱮ ᱫᱚ ᱥᱮᱛᱟᱜ ᱟᱹᱭᱩᱵ CM house ᱨᱮᱞᱮ ᱫᱩᱲᱩᱵ ᱠᱟᱱᱟ ᱟᱨᱞᱮ ᱜᱟᱯᱟᱞᱢᱟᱨᱟᱣ ᱠᱟᱱᱟ᱾ ᱢᱮᱱᱠᱷᱟᱱ ᱱᱤᱛᱚᱜ ᱪᱤᱠᱟᱹᱛᱮ ᱱᱩᱱᱟᱹᱜ ᱵᱤᱞᱚᱢ ᱦᱩᱭᱩᱜ ᱠᱟᱱᱟ ᱱᱚᱣᱟ ᱪᱤᱴᱷᱤ ᱨᱮᱭᱟᱜ, ᱚᱠᱟ ᱪᱤᱴᱷᱤ ᱟᱸᱡᱚᱢ ᱠᱟᱱᱟ ᱵᱟᱝᱢᱟ ᱤᱞᱮᱠᱥᱚᱱ ᱠᱚᱢᱤᱥᱚᱱ ᱠᱷᱚᱱ ᱜᱚᱵᱷᱚᱨᱱᱚᱨ ᱠᱚ ᱱᱚᱰᱮ ᱠᱚ ᱠᱩᱞ ᱠᱟᱣᱫᱮᱭᱟ, ᱚᱱᱟ ᱨᱮᱭᱟᱜ ᱡᱟᱦᱟᱱᱟᱜ ᱠᱷᱩᱞᱟᱥᱟ ᱵᱟᱝ ᱦᱩᱭᱩᱜ ᱠᱟᱱᱟ, ᱵᱟᱭ ᱠᱷᱩᱞᱟᱥᱟᱭᱮᱫᱟ᱾ ᱚᱱᱟ ᱤᱭᱟᱹᱛᱮ ᱟᱞᱮ ᱫᱚ ᱱᱚᱣᱟ ᱜᱚᱵᱷᱚᱨᱱᱚᱨ ᱦᱚᱞᱟ ᱞᱮ ᱠᱩᱞᱤ ᱠᱟᱫᱮᱭᱟ ᱡᱮ ᱱᱤᱛᱚᱜ ᱥᱛᱷᱤᱛᱤ ᱱᱚᱣᱟ ᱥᱴᱮᱴ ᱨᱮᱭᱟᱜ ᱨᱟᱡᱽᱱᱤᱛᱤᱠ ᱥᱚᱝᱥᱚᱭ ᱢᱮᱱᱟᱜᱼᱟ, ᱱᱚᱣᱟ ᱪᱤᱠᱟᱹᱛᱮ ᱵᱚᱱ ᱢᱮᱴᱟᱣᱟ? ᱱᱚᱣᱟ ᱢᱮᱴᱟᱣ ᱞᱟᱹᱜᱤᱫ ᱛᱮ ᱦᱚᱞᱟ ᱫᱚᱞᱮ ᱟᱨᱚᱡᱽ ᱠᱟᱣᱫᱮᱭᱟ ᱢᱟᱦᱟᱢᱚᱦᱤᱢ ᱡᱮ ᱡᱮᱢᱚᱱ ᱱᱚᱣᱟ ᱫᱚ ᱩᱥᱟᱹᱨᱟ ᱛᱮ 24 ᱜᱷᱚᱱᱴᱟ ᱨᱮᱭᱟᱜ 24 ᱜᱷᱚᱱᱴᱟ ᱨᱮ ᱠᱚ ᱢᱮᱱ ᱠᱟᱣᱫᱮᱭᱟᱞᱮ ᱡᱮ ᱡᱮᱢᱚᱱ ᱱᱚᱣᱟ ᱠᱟᱛᱷᱟ ᱠᱷᱩᱞᱟᱹᱥᱟ ᱟᱨ ᱱᱚᱣᱟ ᱚᱠᱟ ᱥᱚᱝᱥᱚᱭ ᱨᱮᱭᱟᱜ ᱥᱛᱷᱤᱛᱤ ᱱᱤᱛᱚᱜ ᱢᱮᱱᱟᱜᱼᱟ ᱱᱚᱣᱟ ᱨᱟᱡᱽ ᱨᱮᱭᱟᱜ ᱨᱟᱡᱽᱱᱤᱛᱤᱠ ᱯᱚᱨᱤᱥᱛᱷᱤᱛᱤ ᱨᱮ, ᱱᱚᱣᱟ ᱡᱮᱢᱚᱱ ᱪᱟᱵᱟᱜ᱾ 24 ᱜᱷᱚᱱᱴᱟ ᱛᱮ ᱟᱜᱟᱨ ᱡᱟᱦᱟᱱᱟᱜ ᱚᱱᱠᱟᱱ ᱨᱟᱡᱽᱵᱷᱚᱵᱚᱱ ᱥᱮᱫ ᱠᱷᱚᱱ ᱡᱟᱦᱟᱱᱟᱜ ᱮᱠᱥᱚᱱ ᱵᱟᱝ ᱦᱩᱭᱩᱜ ᱠᱟᱱ ᱠᱷᱟᱱ, ᱛᱚᱵᱮ ᱪᱮᱫ ᱯᱮ ᱪᱤᱠᱟᱹᱭᱟ? ᱰᱮᱞᱤᱜᱮᱥᱚᱱ ᱯᱮ ᱪᱟᱞᱟᱜᱼᱟ ᱨᱟᱡᱽᱵᱷᱚᱵᱚᱱ ᱛᱮ? ᱮᱭᱥᱮ ᱫᱚ ᱜᱟᱯᱟᱞᱢᱟᱨᱟᱣ ᱨᱮᱫᱚ ᱱᱚᱣᱟ ᱜᱮ ᱜᱚᱴᱟᱣ ᱠᱟᱱᱟ ᱡᱮ ᱡᱩᱫᱤ 24 ᱜᱷᱚᱱᱴᱟ ᱨᱮ ᱵᱟᱝ ᱦᱩᱭ ᱞᱮᱱ ᱠᱷᱟᱱ ᱫᱚ ᱰᱮᱞᱤᱜᱮᱥᱚᱱ ᱞᱮ ᱪᱟᱞᱟᱜᱼᱟ ᱟᱨ ᱞᱮ ᱠᱩᱞᱤᱭᱮᱭᱟ ᱡᱮ ᱱᱚᱣᱟ ᱫᱚ ᱟᱢ ᱪᱮᱛᱟᱱ ᱨᱮᱜᱮ ᱦᱤᱡᱩᱜ ᱠᱟᱱᱟ ᱟᱨ ᱱᱚᱣᱟ ᱫᱚ ᱜᱚᱵᱷᱚᱨᱱᱚᱨ ᱯᱚᱫᱽ ᱞᱟᱹᱜᱤᱫ ᱟᱹᱰᱤ ᱢᱚᱡᱽ ᱠᱟᱛᱷᱟ ᱫᱚ ᱵᱟᱝ ᱠᱟᱱᱟ᱾ ᱪᱮᱫᱟᱜ ᱡᱮ ᱟᱢ ᱜᱮ ᱠᱚ ᱤᱭᱟᱹ ᱟᱠᱟᱫ ᱢᱮᱭᱟ ᱡᱮ ᱟᱢ ᱪᱮᱛᱟᱱ ᱨᱮᱜᱮ ᱡᱚᱛᱚ ᱫᱚ ᱴᱮᱦᱟᱴ ᱫᱚ ᱢᱮᱱᱟᱜᱼᱟ᱾ ᱡᱮ ᱟᱢ ᱵᱟᱢ ᱥᱟᱯᱷᱟ ᱞᱮᱠᱷᱟᱡ ᱠᱟᱛᱷᱟ, ᱛᱚᱵᱮ ᱠᱷᱟᱡ ᱫᱚ ᱱᱚᱣᱟ ᱫᱚ ᱪᱟᱞᱟᱜ ᱛᱮᱜᱮ ᱛᱟᱦᱮᱱᱟ᱾ ᱚᱱᱟ ᱤᱭᱟᱹᱛᱮ ᱟᱢ ᱚᱱᱟ ᱫᱚ ᱩᱥᱟᱹᱨᱟ ᱛᱮ ᱯᱷᱟᱭᱥᱞᱟᱭ ᱢᱮ, ᱥᱮ ᱟᱞᱮ ᱦᱚᱸ ᱵᱟᱰᱟᱭ ᱦᱚᱪᱚ ᱞᱮᱢ, ᱡᱮᱢᱚᱱ ᱚᱱᱟ ᱦᱤᱥᱟᱹᱵ ᱛᱮ ᱟᱞᱮ ᱦᱚᱸᱞᱮ ᱛᱮᱭᱟᱨᱚᱜᱼᱟ᱾ ᱛᱮᱭᱟᱨᱚᱜᱼᱟ ᱞᱮ, ᱟᱞᱮ ᱢᱟᱞᱮ ᱛᱮᱭᱟᱨ ᱜᱮᱭᱟ᱾ ᱟᱨ ᱡᱟᱦᱟᱱ ᱵᱚᱛᱚᱨ ᱵᱟᱹᱱᱩᱜᱼᱟ, ᱟᱞᱮ ᱫᱚ ᱯᱩᱨᱟᱹ ᱯᱩᱨᱟᱹ ᱵᱚᱦᱩᱢᱚᱛ ᱨᱮ ᱢᱮᱱᱟᱜ ᱞᱮᱭᱟ ᱥᱚᱨᱠᱟᱨ᱾ ᱡᱩᱫᱤ ᱢᱮᱢᱵᱟᱨᱥᱤᱯ ᱪᱟᱞᱟᱜ ᱨᱮᱦᱚᱸ ᱡᱟᱦᱟᱱ ᱵᱚᱛᱚᱨ ᱫᱚ ᱵᱟᱹᱱᱩᱜᱼᱟ, ᱥᱚᱨᱠᱟᱨ ᱫᱚ ᱵᱟᱝ ᱪᱟᱞᱟᱜᱼᱟ᱾ ᱚᱱᱟ ᱤᱭᱟᱹᱛᱮ ᱚᱱᱟ ᱵᱚᱛᱚᱨ ᱫᱚ ᱵᱟᱹᱱᱩᱜᱼᱟ᱾ ᱢᱮᱱᱠᱷᱟᱱ ᱫᱚ ᱱᱚᱣᱟ ᱡᱤᱱᱤᱥ ᱜᱮ ᱵᱟᱝ ᱠᱷᱩᱞᱟᱹᱥᱟ ᱛᱮ ᱟᱞᱮ ᱯᱮᱥᱳᱯᱮᱥ ᱨᱮ ᱢᱮᱱᱟᱜ ᱞᱮᱭᱟ᱾ ᱯᱞᱟᱱᱤᱝ ᱫᱚᱯᱮ ᱵᱮᱱᱟᱣ ᱠᱟᱫᱟ, ᱪᱮᱫ ᱯᱞᱟᱱᱤᱝ ᱢᱮᱱᱟᱜᱼᱟ? ᱟᱜᱟᱨ ᱛᱷᱚᱲᱟ ᱜᱟᱱᱮᱢ ᱞᱟᱹᱭ ᱥᱟᱰᱮᱭᱟᱞᱮ ᱠᱷᱟᱱ᱾ ᱟᱞᱮᱭᱟᱜ ᱯᱞᱟᱱᱤᱝ ᱫᱚ ᱠᱟᱱᱟ ᱰᱮᱞᱤᱜᱮᱥᱚᱱ ᱞᱮ ᱪᱟᱞᱟᱜᱼᱟ᱾ ᱟᱜᱟᱨ ᱥᱚᱫᱚᱥᱥᱚᱛᱟ ᱢᱮᱢᱵᱟᱨᱥᱤᱯ ᱪᱟᱞᱟᱜ ᱠᱟᱱ ᱛᱟᱭᱟ ᱦᱮᱢᱚᱱᱛ ᱥᱚᱨᱮᱱᱟᱜ, ᱛᱚᱵᱮ? ᱮᱴᱟᱜ ᱢᱮᱱᱟᱜ ᱠᱚᱣᱟ ᱟᱨᱦᱚᱸ᱾ ᱟᱨ ᱜᱚᱴᱟᱭᱟᱞᱮ ᱚᱱᱟ ᱥᱤᱪᱩᱭᱮᱥᱚᱱ ᱦᱤᱥᱟᱹᱵ ᱛᱮ, ᱡᱮ ᱥᱚᱨᱵᱚᱥᱚᱢᱢᱚᱛᱤ ᱛᱮ ᱚᱠᱚᱭ ᱢᱤᱫᱴᱮᱡ ᱞᱤᱰᱟᱨ ᱵᱚᱱ ᱪᱩᱱᱟᱹᱣᱮᱭᱟ ᱟᱨ ᱚᱱᱟ ᱞᱮᱠᱟᱛᱮ ᱟᱨᱦᱚᱸ ᱞᱮ ᱠᱞᱮᱢᱟ᱾ ᱩᱱᱤ ᱚᱱᱟ ᱫᱚ ᱪᱮᱫ ᱠᱟᱹᱱᱩᱱᱤ ᱯᱟᱹᱦᱞᱩ ᱢᱮᱱᱟᱜᱼᱟ, ᱚᱱᱟ ᱛᱤᱱ ᱦᱟᱹᱵᱤᱡ ᱵᱟᱞᱮ ᱵᱟᱰᱟᱭᱟ, ᱩᱱ ᱦᱟᱹᱵᱤᱡ ᱫᱚ ᱡᱟᱦᱟᱱᱟᱜ ᱨᱚᱨᱚᱲ ᱫᱚ ᱢᱩᱥᱠᱤᱞ ᱜᱮᱭᱟ᱾ ᱟᱫᱚ ᱢᱟᱱ ᱞᱤᱭᱟ ᱟᱜᱟᱨ ᱱᱟᱣᱟ ᱱᱮᱛᱟ ᱯᱮ ᱵᱟᱪᱷᱱᱟᱣ ᱠᱷᱟᱱ, ᱪᱮᱫ ᱥᱤᱵᱩ ᱥᱚᱨᱮᱱᱟᱜ ᱯᱚᱨᱤᱵᱟᱨ ᱠᱷᱚᱱ ᱜᱮ ᱦᱩᱭᱩᱜᱼᱟ ᱥᱮ ᱟᱯᱮ ᱵᱤᱫᱷᱟᱭᱚᱠ ᱛᱟᱞᱟ ᱠᱷᱚᱱᱮ ᱦᱩᱭᱩᱜᱼᱟ? ᱚᱱᱟ ᱫᱚ ᱱᱤᱛᱚᱜ ᱫᱚ ᱞᱟᱹᱞᱟᱹᱭ ᱫᱚ ᱢᱩᱥᱠᱤᱞ ᱜᱮᱭᱟ᱾ ᱚᱱᱟ ᱫᱚ ᱜᱟᱴᱵᱚᱱᱫᱷᱚᱱ ᱨᱮᱭᱟᱜ ᱥᱚᱨᱠᱟᱨ ᱠᱟᱱᱟ᱾ ᱜᱟᱴᱵᱚᱱᱫᱷᱚᱱ ᱨᱮ ᱪᱮᱫ ᱚᱠᱚᱭ ᱢᱚᱛᱟᱢᱚᱛ ᱢᱮᱱᱟᱜᱼᱟ, ᱚᱱᱟ ᱢᱚᱛᱟᱢᱚᱛ ᱦᱤᱥᱟᱹᱵ ᱛᱮᱜᱮ ᱞᱮ ᱪᱟᱞᱟᱜᱼᱟ᱾ ᱚᱱᱟ ᱱᱤᱛᱚᱜ ᱫᱚ ᱞᱟᱹᱞᱟᱹᱭ ᱫᱚ ᱢᱩᱥᱠᱤᱞ ᱜᱮᱭᱟ ᱡᱮ ᱩᱱᱤᱭᱟᱜ ᱜᱷᱟᱨᱚᱸᱡᱽ ᱠᱷᱚᱱ ᱦᱩᱭᱩᱜᱼᱟ ᱥᱮ ᱮᱴᱟᱜ ᱠᱷᱚᱱ ᱦᱩᱭᱩᱜᱼᱟ, ᱚᱱᱟ ᱫᱚ ᱱᱤᱛᱚᱜ ᱫᱚ ᱞᱟᱹᱞᱟᱹᱭ ᱫᱚ ᱢᱩᱥᱠᱤᱞ ᱜᱮᱭᱟ᱾ ᱟᱪᱪᱷᱟ, ᱱᱩᱱᱟᱹᱜ ᱰᱤᱞᱮ ᱦᱚᱸ ᱦᱩᱭᱩᱜ ᱠᱟᱱᱟ ᱟᱨ ᱱᱚᱣᱟ ᱢᱟᱢᱞᱟ ᱨᱮᱦᱚᱸ ᱱᱚᱣᱟ ᱥᱟᱱᱟᱢ ᱯᱤᱪᱷᱮ ᱢᱮᱱᱟᱭᱟ, ᱵᱤᱡᱮᱯᱤ ᱢᱮᱱᱟᱭᱟ᱾ ᱟᱨ ᱵᱤᱡᱮᱯᱤ ᱨᱮᱱ ᱢᱤᱫᱴᱮᱱ ᱥᱟᱝᱥᱚᱫ ᱱᱤᱥᱤᱠᱟᱱᱛ ᱫᱩᱵᱮ, ᱩᱱᱤ ᱡᱚᱛᱚ ᱠᱷᱚᱱ ᱡᱟᱹᱥᱛᱤ ᱴᱩᱭᱤᱴ ᱠᱟᱛᱮ ᱠᱷᱚᱵᱚᱨ ᱢᱤᱰᱤᱭᱟ ᱠᱚ ᱴᱷᱮᱱᱮ ᱤᱫᱤ ᱥᱮᱴᱮᱨᱮᱫ ᱠᱟᱱ ᱛᱟᱦᱮᱱᱟ᱾ ᱪᱮᱫ ᱞᱮᱠᱟ ᱵᱩᱡᱷᱟᱹᱜ ᱠᱟᱱᱟ ᱡᱮ ᱡᱷᱟᱲᱠᱷᱚᱸᱰ ᱨᱮ ᱵᱤᱡᱮᱯᱤᱭᱟᱜ ᱥᱚᱨᱠᱟᱨ ᱵᱟᱹᱱᱩᱜ ᱛᱮ ᱱᱚᱣᱟ ᱰᱤᱥᱴᱟᱨᱵᱮᱱᱥ ᱦᱩᱭᱩᱜ ᱠᱟᱱᱟ ᱟᱨ ᱱᱚᱣᱟ ᱥᱟᱱᱟᱢ ᱨᱮᱱ ᱣᱟᱡᱟ ᱫᱚ ᱵᱤᱡᱮᱯᱤ ᱠᱟᱱ ᱜᱮᱭᱟ? ᱧᱮᱞ ᱢᱮ, ᱱᱩᱠᱩ ᱫᱚ ᱵᱟᱝ ᱠᱚ ᱯᱟᱪᱟᱣ ᱫᱟᱲᱮᱭᱟᱜ ᱠᱟᱱᱟ ᱡᱮ ᱟᱹᱫᱤᱵᱟᱹᱥᱤ ᱢᱩᱠᱷᱭᱚᱢᱚᱱᱛᱨᱤ ᱱᱚᱰᱮ ᱢᱮᱱᱟᱭᱟ᱾ ᱟᱨ ᱟᱹᱫᱤᱵᱟᱹᱥᱤ ᱢᱩᱠᱷᱭᱚᱢᱚᱱᱛᱨᱤ ᱟᱹᱰᱤ ᱳᱭᱛᱤᱦᱟᱥᱤᱠ ᱯᱷᱮᱥᱞᱟ ᱱᱩᱭ ᱫᱚᱭ ᱦᱟᱛᱟᱣ ᱟᱠᱟᱫᱼᱟ᱾ ᱚᱠᱟ ᱵᱤᱡᱮᱯᱤ ᱯᱟᱹᱦᱤᱞ ᱥᱚᱨᱠᱟᱨ ᱠᱚ ᱛᱟᱦᱮᱸ ᱠᱟᱱᱟ, ᱚᱱᱟ ᱠᱷᱚᱡ ᱡᱟᱹᱥᱛᱤ ᱢᱟᱱᱮ ᱢᱩᱠᱷᱟᱹᱨ ᱦᱩᱭ ᱠᱟᱛᱮ, ᱢᱮᱛᱟᱜ ᱢᱮ, ᱱᱩᱭ ᱫᱚ ᱟᱭᱢᱟ ᱯᱷᱟᱭᱥᱟᱞᱟᱭ ᱦᱟᱛᱟᱣ ᱠᱟᱫᱟ, ᱡᱮᱞᱮᱠᱟ ᱯᱟᱨᱟ ᱴᱤᱪᱟᱨ ᱮᱢᱟᱱ, ᱚᱝᱜᱚᱱᱵᱟᱲᱤ, ᱯᱩᱞᱤᱥ ᱣᱟᱞᱟ, ᱱᱮᱛᱟᱨᱦᱟᱴ ᱯᱷᱟᱭᱨᱤᱝ ᱨᱮᱧᱡᱽ, ᱱᱚᱝᱠᱟᱱ ᱱᱚᱝᱠᱟᱱ ᱯᱨᱚᱵᱞᱮᱢ, ᱠᱨᱚᱱᱤᱠ ᱯᱨᱚᱵᱞᱮᱢ ᱛᱟᱦᱮᱸ ᱠᱟᱱᱟ, ᱚᱠᱟ ᱫᱚ ᱵᱤᱡᱮᱯᱤ ᱜᱚᱨᱢᱮᱱᱴ ᱵᱟᱭ ᱯᱷᱟᱭᱥᱟᱞᱟ ᱫᱟᱲᱮᱭᱟᱫᱟ᱾ ᱟᱨ ᱱᱩᱭᱮ ᱯᱷᱟᱭᱥᱟᱞᱟ ᱤᱫᱤᱭᱮᱫ ᱠᱟᱱᱛᱮ ᱱᱩᱠᱩ ᱫᱚ ᱵᱟᱝ ᱠᱚ ᱯᱟᱪᱟᱣ ᱫᱟᱲᱮᱭᱟᱜ ᱠᱟᱱᱟ, ᱵᱟᱝ ᱯᱟᱪᱟᱜ ᱠᱟᱱ ᱛᱟᱠᱚᱣᱟ ᱡᱮ ᱪᱤᱠᱟᱹᱛᱮ ᱱᱩᱭ ᱱᱚᱝᱠᱟ ᱵᱚᱱ ᱠᱟᱹᱢᱤ ᱦᱚᱪᱚᱭᱮᱭᱟ ᱥᱮ ᱵᱚᱱ ᱰᱤᱥᱴᱟᱵ ᱮᱭᱟ᱾ ᱟᱨ ᱤᱧ ᱫᱚ ᱮᱠᱮᱱ ᱱᱚᱣᱟ ᱫᱚ ᱡᱟᱦᱟᱱ ᱠᱟᱛᱷᱟ ᱫᱚ ᱵᱟᱹᱧ ᱵᱩᱡᱷᱟᱹᱣ ᱮᱫᱟ, ᱮᱠᱮᱱ ᱱᱚᱣᱟᱧ ᱵᱩᱡᱷᱟᱹᱣ ᱫᱟᱲᱮᱭᱟᱜ ᱠᱟᱱᱟ ᱡᱮᱢᱚᱱ ᱱᱩᱭ ᱟᱞᱚᱭ ᱠᱟᱹᱢᱤ ᱫᱟᱲᱮᱭᱟᱜ ᱟᱨ ᱰᱤᱥᱴᱟᱨᱵᱮᱱᱥ ᱦᱩᱭᱩᱜ ᱜᱚᱨᱢᱮᱱᱴ ᱨᱮ, ᱣᱟᱨᱠᱤᱝ ᱨᱮ, ᱠᱟᱹᱢᱤ ᱨᱮ, ᱚᱱᱟ ᱠᱟᱱ ᱜᱮᱭᱟ ᱱᱚᱣᱟ ᱠᱚ ᱥᱤᱪᱩᱭᱮᱥᱚᱱ ᱟᱹᱜᱩᱭ ᱞᱟᱹᱜᱤᱫ ᱨᱮᱦᱮᱫ ᱫᱚ᱾ ᱵᱤᱡᱮᱯᱤ ᱫᱚ ᱵᱤᱯᱚᱠᱥ ᱞᱮᱠᱟᱭ ᱠᱟᱹᱢᱤᱭᱟ, ᱥᱚᱨᱠᱟᱨ ᱫᱚ ᱥᱚᱛᱛᱟ ᱯᱚᱠᱥ ᱞᱮᱠᱟᱭ ᱠᱟᱹᱢᱤᱭᱟ᱾ ᱵᱤᱡᱮᱯᱤ ᱫᱚ ᱱᱚᱣᱟ ᱦᱟᱢᱮᱥᱟᱭ ᱠᱩᱨᱩᱢᱩᱴᱩᱭ ᱜᱮᱭᱟ᱾ ᱢᱮᱱᱠᱷᱟᱱ ᱟᱯᱮ ᱥᱮᱫ ᱠᱷᱚᱱ ᱱᱚᱣᱟ ᱨᱮᱭᱟᱜ ᱵᱚᱞᱮ ᱰᱤᱯᱷᱮᱱᱥ ᱞᱟᱹᱜᱤᱫ ᱪᱮᱫ ᱯᱮ ᱛᱮᱭᱟᱨ ᱟᱠᱟᱫᱟ? ᱫᱮᱠᱷᱮ, ᱰᱤᱯᱷᱮᱱᱥ ᱞᱟᱹᱜᱤᱫ ᱱᱤᱛᱚᱜ ᱫᱚ ᱟᱞᱮ ᱤᱛᱢᱤᱱᱟᱱ ᱛᱮ ᱥᱚᱨᱠᱟᱨ ᱢᱚᱡᱽ ᱛᱮ ᱪᱟᱞᱟᱜ, ᱱᱚᱣᱟ ᱞᱮ ᱤᱭᱟᱹᱭᱮᱫᱟ᱾ ᱟᱨ ᱡᱮᱞᱮᱠᱟ ᱦᱤᱡᱩᱜᱼᱟ ᱥᱤᱪᱩᱭᱮᱥᱚᱱ, ᱚᱱᱟ ᱞᱮᱠᱟᱛᱮ ᱰᱤᱯᱷᱮᱱᱥ ᱞᱮ ᱵᱮᱱᱟᱣᱟ, ᱨᱚᱱᱱᱤᱛᱤ ᱞᱮ ᱵᱮᱱᱟᱣᱟ᱾ ᱱᱤᱛ ᱯᱨᱤ ᱯᱞᱟᱱ ᱨᱚᱱᱱᱤᱛᱤ ᱵᱮᱱᱟᱣ ᱨᱮᱭᱟᱜ ᱡᱟᱦᱟᱱ ᱡᱟᱹᱨᱩᱲ ᱫᱚ ᱵᱟᱹᱱᱩᱜᱼᱟ, ᱛᱤᱱ ᱦᱟᱹᱵᱤᱡ ᱡᱟᱦᱟᱱᱟᱜ ᱠᱷᱩᱞᱟᱹᱥᱟ ᱵᱟᱝ ᱦᱩᱭᱩᱜᱼᱟ᱾ ᱚᱱᱟ ᱤᱭᱟᱹᱛᱮ ᱱᱤᱛᱚᱜ ᱫᱚ ᱟᱞᱮ ᱫᱚᱞᱮ ᱜᱚᱴᱟᱣ ᱠᱟᱜᱼᱟ ᱡᱮ ᱥᱚᱨᱠᱟᱨ ᱱᱚᱣᱟ ᱟᱯᱷᱣᱟ ᱞᱮᱠᱟᱱ ᱡᱤᱱᱤᱥ ᱯᱤᱪᱷᱟᱹ ᱨᱮ ᱟᱵᱚ ᱫᱚ ᱵᱟᱵᱚᱱ ᱫᱟᱹᱲᱟ᱾ ᱟᱵᱚ ᱫᱚ ᱡᱮ ᱞᱮᱠᱟᱛᱮ ᱠᱟᱹᱢᱤ ᱦᱩᱭᱩᱜᱼᱟ, ᱥᱚᱨᱠᱟᱨᱟᱜ ᱠᱟᱹᱢᱤ ᱢᱚᱡᱽ ᱛᱮ ᱪᱟᱞᱟᱜ, ᱟᱨ ᱚᱱᱟᱜᱮ ᱜᱚᱴᱟᱣ ᱠᱟᱱᱟ᱾ ᱱᱤᱛᱚᱜ ᱫᱚ ᱦᱟᱹᱡᱨᱤ ᱩᱡᱨᱤ ᱫᱚ ᱵᱟᱞᱮ ᱮᱢᱟ, ᱢᱮᱱᱠᱷᱟᱱ ᱫᱚ ᱥᱚᱨᱠᱟᱨ ᱡᱮᱢᱚᱱ ᱢᱚᱡᱽ ᱛᱮ ᱪᱟᱞᱟᱜ, ᱡᱟᱦᱟᱱ ᱰᱤᱥᱴᱟᱨᱵ ᱵᱟᱝ ᱦᱩᱭᱩᱜ᱾ ᱱᱚᱰᱮ ᱜᱮᱯᱮ ᱠᱚᱭᱚᱜ ᱛᱟᱺᱜᱤᱭᱟ ᱥᱮ ᱚᱱᱮ ᱠᱚ ᱢᱮᱱᱮᱫ ᱠᱟᱱ ᱛᱟᱦᱮᱸᱫ, ᱠᱟᱹᱵᱷᱤ ᱠᱚ ᱢᱮᱱᱫᱟ ᱠᱟᱞᱠᱟᱛᱟ ᱯᱮ ᱪᱟᱞᱟᱜᱼᱟ, ᱠᱟᱹᱵᱷᱤ ᱠᱚ ᱢᱮᱱᱫᱟ ᱨᱟᱭᱯᱩᱨ ᱪᱷᱚᱛᱛᱤᱥᱜᱚᱲ ᱯᱮ ᱪᱟᱞᱟᱜᱼᱟ, ᱠᱟᱹᱵᱷᱤ ᱱᱮᱛᱟᱨᱦᱟᱴ ᱪᱟᱞᱟᱜ ᱨᱮᱭᱟᱜ ᱪᱟᱨᱪᱟ ᱫᱚ ᱱᱚᱰᱮ ᱜᱮ? ᱱᱚᱰᱮ ᱜᱮ ᱟᱞᱮ ᱫᱚ ᱦᱮᱰᱠᱩᱣᱟᱴᱚᱨ ᱨᱮᱞᱮ ᱛᱟᱦᱮᱱᱟ᱾ ᱟᱨ ᱡᱟᱦᱟᱸᱛᱮ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ ᱱᱚᱣᱟ ᱦᱩᱫᱤᱥ ᱞᱮᱱ ᱜᱮᱭᱟ, ᱪᱷᱩᱴᱤ ᱫᱤᱱ ᱨᱮᱵᱚᱱ ᱪᱟᱞᱟᱜᱼᱟ, ᱢᱮᱱᱠᱷᱟᱱ ᱫᱚ ᱵᱟᱞᱮ ᱥᱮᱱ ᱞᱮᱱᱟ, ᱞᱟᱛᱨᱟ ᱟᱹᱛᱩ ᱞᱮ ᱪᱟᱞᱟᱣ ᱞᱮᱱᱟ᱾ ᱟᱨ ᱦᱚᱲ ᱢᱤᱫ ᱴᱷᱮᱡ ᱫᱩᱲᱩᱵ ᱫᱩᱲᱩᱵ ᱛᱮᱞᱮ ᱛᱷᱟᱠᱟᱣ ᱪᱟᱵᱟᱭᱮᱱᱟ᱾ ᱚᱱᱟ ᱤᱭᱟᱹᱛᱮ ᱱᱚᱣᱟ ᱫᱚ ᱪᱤᱠᱟᱹᱣ ᱠᱟᱱᱟ, ᱪᱷᱩᱴᱤ ᱫᱤᱱ ᱠᱟᱱᱟ᱾ ᱢᱚᱱᱛᱨᱤ ᱦᱚᱸ ᱡᱮᱢᱚᱱ ᱪᱷᱩᱴᱤ ᱨᱮ ᱢᱮᱱᱟᱜ ᱠᱚᱣᱟ, ᱩᱱᱠᱩ ᱦᱚᱸᱠᱚ ᱪᱟᱞᱟᱣ ᱫᱟᱲᱮᱭᱟᱜ᱾ ᱟᱨ ᱚᱱᱠᱟᱛᱮ ᱱᱚᱣᱟ ᱯᱨᱳᱜᱨᱟᱢ ᱦᱩᱭ ᱞᱮᱱᱟ᱾ ᱟᱨ ᱡᱟᱦᱟᱸᱛᱮ ᱵᱟᱦᱨᱮ ᱛᱮ ᱪᱟᱞᱟᱜ ᱨᱮᱭᱟᱜ ᱯᱨᱳᱜᱨᱟᱢ ᱫᱚ ᱱᱤᱛᱚᱜ ᱫᱚ ᱵᱟᱹᱱᱩᱜᱼᱟ ᱟᱞᱮ ᱴᱷᱮᱡ ᱫᱚ᱾ ᱱᱚᱣᱟ ᱪᱷᱩᱴᱤ ᱨᱮᱭᱟᱜ ᱯᱤᱨᱤᱭᱚᱰ ᱢᱟ ᱡᱤᱞᱤᱧ ᱤᱫᱤᱜ ᱠᱟᱱᱟ, ᱥᱮᱴᱟᱨᱰᱮ ᱥᱟᱱᱰᱮ ᱦᱚᱸ ᱪᱷᱩᱴᱤ ᱜᱮ ᱛᱟᱦᱮᱸᱭᱮᱱᱟ ᱚᱯᱷᱤᱥᱤᱭᱟᱞᱤ ᱦᱚᱸ, ᱟᱨ ᱱᱤᱛ ᱦᱚᱸ ᱪᱷᱩᱴᱤ ᱨᱮᱭᱟᱜ ᱢᱩᱰ ᱨᱮᱜᱮ ᱢᱮᱱᱟᱜ ᱠᱚᱣᱟ ᱥᱟᱱᱟᱢ ᱥᱚᱨᱠᱟᱨ᱾ ᱱᱤᱛᱚᱜ ᱫᱚ ᱠᱟᱹᱢᱤ ᱨᱮᱭᱟᱜ ᱢᱩᱰ ᱨᱮ ᱟᱹᱜᱩ ᱠᱚ ᱦᱩᱭᱩᱜᱼᱟ᱾ ᱛᱤᱱ ᱦᱟᱹᱵᱤᱡ ᱠᱟᱹᱢᱤ ᱨᱮᱭᱟᱜ ᱢᱩᱰ ᱨᱮ ᱵᱟᱠᱚ ᱛᱟᱦᱮᱱᱟ, ᱟᱨ ᱱᱚᱝᱠᱟᱱᱟᱜ ᱥᱛᱷᱤᱛᱤ ᱦᱩᱭᱩᱜ ᱠᱷᱟᱡ ᱚᱯᱷᱥᱟᱨ ᱦᱚᱸ ᱠᱟᱹᱢᱤ ᱨᱮᱭᱟᱜ ᱢᱩᱰ ᱨᱮ ᱵᱟᱠᱚ ᱛᱟᱦᱮᱱᱟ᱾ ᱚᱱᱟ ᱤᱭᱟᱹᱛᱮ ᱱᱤᱥᱪᱤᱛ ᱨᱩᱯ ᱛᱮ ᱢᱤᱫᱴᱮᱡ ᱥᱚᱨᱠᱟᱨ ᱯᱨᱚᱯᱟᱨ ᱯᱷᱟᱝᱥᱚᱱᱤᱝ ᱨᱮ ᱟᱹᱜᱩᱭ ᱡᱟᱹᱨᱩᱲ ᱠᱟᱱᱟ᱾ ᱟᱨ ᱦᱩᱭᱩᱜ ᱡᱟᱹᱨᱩᱲ ᱠᱟᱱ ᱜᱮᱭᱟ ᱱᱚᱣᱟ ᱫᱚ᱾ ᱱᱚᱣᱟ ᱠᱚ ᱟᱯᱷᱣᱟ ᱪᱮᱛᱟᱱ ᱨᱮ ᱧᱤᱨ ᱵᱟᱲᱟ ᱠᱟᱛᱮ ᱫᱚ ᱡᱟᱦᱟᱱ ᱯᱷᱟᱭᱫᱟ ᱫᱚ ᱵᱟᱹᱱᱩᱜᱼᱟ᱾ ᱚᱱᱟᱛᱮ ᱱᱤᱛᱚᱜ ᱞᱮ ᱦᱩᱫᱤᱥ ᱠᱟᱜᱼᱟ ᱡᱮ ᱜᱚᱨᱢᱮᱱᱴ ᱢᱚᱡᱽ ᱛᱮ ᱠᱟᱡᱽ ᱪᱟᱞᱟᱜ ᱠᱟᱹᱢᱤ, ᱱᱚᱣᱟ ᱜᱮ ᱟᱵᱚᱣᱟᱜ ᱫᱚ ᱱᱤᱛᱚᱜ ᱫᱚ᱾ ᱟᱨ ᱵᱚᱱ ᱛᱟᱺᱜᱤᱭᱟ ᱡᱮ ᱪᱮᱫ ᱥᱚᱢᱟᱪᱟᱨ ᱦᱮᱡ ᱠᱟᱱᱟ ᱜᱚᱵᱷᱚᱨᱱᱚᱨ ᱴᱷᱮᱡ, ᱚᱱᱟ ᱛᱟᱺᱜᱤ ᱨᱮᱞᱮ ᱛᱟᱦᱮᱱᱟ᱾ ᱴᱷᱤᱠ ᱜᱮᱭᱟ, ᱟᱭᱢᱟ ᱥᱟᱨᱦᱟᱣ ᱱᱚᱣᱟ ᱴᱨᱟᱭᱤᱵᱽ ᱴᱤᱵᱷᱤ ᱥᱚᱸᱜᱮ ᱜᱟᱞᱢᱟᱨᱟᱣ ᱞᱟᱹᱜᱤᱫ᱾ ᱚᱱᱮ ᱠᱚ ᱢᱮᱱ ᱞᱮᱠᱟ, ᱠᱟᱹᱦᱩ ᱟᱢᱟᱜ ᱞᱩᱛᱩᱨᱮ ᱤᱫᱤ ᱠᱮᱫᱟ, ᱟᱫᱚ ᱦᱚᱲ ᱫᱚ ᱠᱟᱹᱦᱩ ᱯᱤᱪᱷᱟᱹ ᱠᱚ ᱫᱟᱹᱲ ᱤᱫᱤᱭᱟ᱾ ᱡᱚᱛᱚ ᱠᱷᱚᱱ ᱢᱟᱨᱟᱝ ᱞᱟᱦᱟ ᱫᱚ ᱟᱢ ᱟᱢᱟᱜ ᱞᱩᱛᱩᱨ ᱡᱚᱴᱮᱫ ᱠᱟᱛᱮ, ᱥᱟᱵ ᱠᱟᱛᱮ ᱧᱮᱞ ᱦᱩᱭᱩᱜ ᱛᱟᱢᱟ ᱡᱮ ᱟᱢᱟᱜ ᱞᱩᱛᱩᱨ ᱢᱮᱱᱟᱜ ᱜᱮᱭᱟ ᱥᱮ ᱥᱟᱹᱨᱤ ᱜᱮ ᱠᱟᱹᱦᱩ ᱤᱫᱤ ᱠᱮᱫᱟ᱾ ᱚᱱᱠᱟᱜᱮ ᱥᱚᱨᱠᱟᱨ, ᱡᱷᱟᱲᱠᱷᱚᱸᱰ ᱨᱮ ᱥᱚᱨᱠᱟᱨ ᱧᱮᱞᱚᱜ ᱠᱟᱱᱟ, ᱡᱷᱟᱲᱠᱷᱚᱸᱰ ᱨᱮ ᱥᱚᱨᱠᱟᱨ ᱚᱱᱟ ᱠᱷᱚᱵᱚᱨ ᱯᱤᱪᱷᱮ ᱱᱚᱝᱠᱟ ᱠᱚ ᱨᱮᱥ ᱮᱱᱟ, ᱥᱮ ᱫᱩᱲᱩᱵ ᱫᱩᱲᱩᱵ ᱛᱮᱠᱚ ᱛᱟᱺᱜᱤ ᱛᱟᱺᱜᱤ ᱛᱮᱠᱚ ᱟᱹᱛᱨᱩᱧ ᱮᱱᱟ, ᱚᱱᱟᱛᱮ ᱦᱩᱰᱤᱧ ᱢᱟᱨᱟᱝ ᱯᱤᱠᱱᱤᱠ ᱦᱚᱸᱠᱚ ᱥᱮᱱ ᱦᱮᱡ ᱮᱱᱟ᱾ ᱢᱮᱱᱠᱷᱟᱱ ᱱᱤᱛ ᱫᱚ ᱣᱮᱴ ᱮᱱᱰ ᱣᱟᱪ ᱣᱟᱞᱟ ᱥᱛᱷᱤᱛᱤ ᱨᱮᱠᱚ ᱛᱟᱦᱮᱱᱟ, ᱛᱟᱺᱜᱤ ᱨᱮᱜᱮ ᱢᱮᱱᱟᱜ ᱠᱚᱣᱟ ᱟᱨ ᱛᱟᱺᱜᱤ ᱛᱮᱜᱮ ᱛᱟᱦᱮᱱ ᱦᱩᱭᱩᱜ ᱛᱟᱠᱚᱣᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾